ᱟᱯᱮ ᱥᱟᱱᱟᱢ ᱠᱚ ᱡᱚᱦᱟᱨ, ᱤᱧ ᱜᱮ ᱟᱠᱷᱤᱞᱮᱥ ᱠᱤᱥᱠᱩ ᱟᱨ ᱟᱯᱮᱭᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱤᱧᱟᱹᱜ ᱮ ᱠᱮ ᱠᱤᱥᱠᱩ ᱵᱞᱚᱜᱥ ᱪᱮᱱᱮᱞ ᱨᱮ᱾ ᱟᱫᱚ ᱯᱷᱨᱮᱱᱰᱥ, ᱛᱤᱦᱤᱧ ᱫᱚ ᱱᱚᱜᱼᱚᱭ ᱱᱚᱛᱮ ᱵᱟᱹᱭᱦᱟᱹᱲ ᱥᱮᱫ ᱞᱮ ᱦᱮᱡ ᱠᱟᱱᱟ ᱟᱨ ᱛᱤᱦᱤᱧ ᱫᱚ ᱴᱨᱟᱠᱴᱚᱨ ᱨᱮ ᱦᱩᱲᱩᱧ ᱞᱳᱰ ᱦᱚᱪᱚᱭᱮᱫ ᱠᱚᱣᱟ, ᱱᱩᱠᱩ ᱞᱮᱵᱚᱨ ᱯᱮ ᱧᱮᱞ ᱫᱟᱲᱮᱭᱟᱠᱚᱣᱟ᱾ ᱟᱨ ᱧᱮᱞ ᱦᱚᱪᱚ ᱯᱮᱭᱟᱹᱧ ᱦᱟᱸᱜ ᱟᱨᱦᱚᱸ᱾ ᱟᱨ ᱱᱚᱣᱟ ᱪᱮᱱᱮᱞ ᱯᱮ ᱱᱟᱣᱟ ᱠᱷᱟᱡ ᱱᱚᱣᱟ ᱪᱮᱱᱮᱞ ᱦᱟᱸᱜ ᱥᱟᱵᱥᱠᱨᱟᱭᱤᱵ ᱠᱟᱜ ᱯᱮ, ᱡᱮᱢᱚᱱ ᱱᱚᱝᱠᱟ ᱜᱮ ᱟᱞᱮ ᱱᱟᱣᱟ ᱱᱟᱣᱟ ᱵᱷᱤᱰᱤᱭᱳ ᱞᱮ ᱵᱮᱱᱟᱣ ᱞᱮᱠᱷᱟᱡ ᱥᱮ ᱤᱧ ᱵᱮᱱᱟᱣ ᱞᱮᱠᱷᱟᱡ ᱡᱚᱛᱚ ᱠᱷᱚᱱ ᱞᱟᱦᱟ ᱨᱮ ᱟᱯᱮ ᱯᱮ ᱧᱟᱢᱟ, ᱯᱮ ᱧᱮᱞ ᱫᱟᱲᱮᱭᱟᱜᱼᱟ᱾ ᱞᱮᱵᱚᱨ ᱯᱮ ᱧᱮᱞ ᱫᱟᱲᱮᱭᱟᱭᱟ, ᱰᱨᱟᱭᱵᱷᱟᱨ ᱫᱚ ᱱᱩᱭ ᱠᱟᱱ ᱛᱤᱧ ᱜᱮᱭᱟ ᱤᱧ ᱨᱮᱱ ᱫᱚ᱾ ᱟᱨ ᱞᱮᱵᱚᱨ ᱦᱚᱸᱭ ᱠᱟᱹᱢᱤᱭᱮᱫᱟ ᱟᱨ ᱰᱨᱟᱭᱵᱷᱟᱨ ᱦᱚᱸᱭ ᱰᱨᱟᱭᱵᱷᱟᱨᱚᱜ ᱠᱟᱱᱟ᱾ ᱥᱤᱧ ᱢᱟᱨᱥᱟᱞ ᱦᱚᱸᱭ ᱰᱨᱟᱭᱵᱷᱟᱨᱚᱜᱼᱟ ᱟᱨ ᱧᱤᱫᱟᱹ ᱦᱚᱸᱭ ᱰᱨᱟᱭᱵᱷᱟᱨᱚᱜᱼᱟ᱾ ᱦᱮᱸ, ᱱᱩᱭ ᱫᱚ ᱵᱟᱱᱟᱨ ᱥᱮᱫ ᱜᱮ ᱰᱮ ᱱᱟᱭᱤᱴ ᱵᱟᱞᱟ ᱰᱨᱟᱭᱵᱷᱟᱨ ᱠᱟᱱ ᱛᱤᱧᱟᱹ᱾ ᱱᱩᱭ ᱯᱮ ᱧᱮᱞ ᱫᱟᱲᱮᱭᱟᱭᱟ, ᱟᱹᱰᱤ ᱡᱷᱩᱠᱟᱹᱞ ᱠᱚᱲᱟ ᱠᱟᱱᱟᱭ᱾ ᱵᱟᱹᱦᱩ ᱫᱚ ᱯᱮᱭᱟ ᱢᱮᱱᱟᱜ ᱠᱚᱛᱟᱭᱟ᱾ ᱦᱮᱸ, ᱟᱨ ᱵᱟᱹᱦᱩ ᱫᱚ ᱯᱮᱭᱟ ᱢᱮᱱᱟᱜ ᱠᱚᱛᱟᱭᱟ᱾ ᱟᱫᱚ ᱡᱟᱦᱟᱸᱭ ᱵᱚᱞᱮ ᱱᱩᱭ ᱞᱟᱹᱜᱤᱫ ᱯᱮ ᱧᱮᱞ ᱟᱠᱟᱫ ᱠᱚ ᱠᱷᱟᱡ ᱠᱩᱲᱤ ᱠᱚ, ᱟᱨᱦᱚᱸ ᱱᱩᱭ ᱟᱹᱜᱩ ᱫᱟᱲᱮᱭᱟᱠᱚᱣᱟ ᱟᱨᱦᱚᱸ᱾ ᱦᱮᱸ ᱥᱮ ᱵᱟᱝ? ᱠᱟᱹᱢᱤ ᱨᱮ ᱪᱮᱫ ᱞᱮᱠᱟ ᱵᱩᱡᱷᱟᱹᱜ ᱠᱟᱱᱟ? ᱴᱷᱤᱠ ᱜᱮᱭᱟ ᱛᱚ᱾ ᱵᱟᱝ, ᱟᱢ ᱠᱟᱹᱢᱤ ᱨᱮ ᱪᱮᱫ ᱞᱮᱠᱟᱢ ᱵᱩᱡᱷᱟᱹᱣ ᱮᱫᱟ? ᱟᱨᱟᱢ᱾ ᱟᱨᱟᱢ ᱜᱮ? ᱟᱨ ᱪᱟᱞᱟᱣ ᱨᱮ, ᱜᱟᱹᱰᱤ ᱪᱟᱞᱟᱣ? ᱟᱨᱟᱢ, ᱟᱹᱰᱤ ᱥᱚᱠᱚᱡ ᱦᱩᱭᱩᱜ ᱠᱟᱱᱟ ᱞᱟᱣᱟ᱾ ᱟᱨ ᱧᱤᱫᱟᱹᱣᱟᱜ ᱜᱟᱹᱰᱤ ᱪᱟᱞᱟᱣ ᱵᱟᱞᱟ? ᱧᱤᱫᱟᱹ ᱯᱮᱭᱟ ᱰᱮᱯᱤ ᱢᱮᱱᱟᱜ ᱛᱟᱹᱞᱤᱧᱟ ᱛᱚ᱾ ᱚ᱾ ᱴᱷᱤᱠ ᱜᱮᱭᱟ ᱛᱚᱵᱮ, ᱱᱩᱭ ᱯᱮ ᱧᱮᱞ ᱫᱟᱲᱮᱭᱟᱭᱟ, ᱟᱹᱰᱤ ᱢᱚᱡᱽ ᱠᱚ ᱞᱳᱰ ᱠᱮᱫᱟ, ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱜᱟᱹᱰᱤ ᱫᱚ ᱱᱚᱜᱼᱚ ᱱᱚᱝᱠᱟ ᱢᱮᱱᱟᱜᱼᱟ, ᱪᱷᱟᱹᱯᱨᱤ ᱦᱚᱸ ᱵᱟᱹᱲᱤᱡ ᱧᱚᱜ ᱠᱟᱱᱟ ᱛᱷᱚᱲᱟ ᱜᱟᱱ᱾ ᱥᱟᱫᱚᱢ ᱪᱷᱟᱹᱯᱨᱤ᱾ ᱥᱟᱫᱚᱢ ᱪᱷᱟᱹᱯᱨᱤ ᱞᱮᱠᱟ᱾ ᱯᱚᱭᱥᱟ ᱜᱮ ᱵᱟᱝ ᱦᱩᱭᱩᱜ ᱠᱟᱱᱟ᱾ ᱮᱠᱫᱚᱢ ᱪᱟᱯᱟᱫ ᱡᱚᱠᱷᱚᱱ ᱢᱤᱫ ᱫᱷᱟᱣ ᱠᱮᱢᱮᱨᱟ᱾ ᱪᱟᱯᱟᱫ᱾ ᱱᱚᱜᱼᱚᱭ ᱯᱮ ᱧᱮᱞ ᱠᱮᱫᱟ᱾ ᱟᱫᱚ ᱟᱯᱮ ᱠᱚᱦᱚᱸ ᱪᱟᱥᱚᱜ ᱯᱮ ᱟᱨ ᱟᱞᱮ ᱞᱮ ᱵᱷᱟᱹᱨᱤ ᱵᱟᱲᱟᱭᱟ ᱴᱨᱟᱠᱴᱚᱨ ᱨᱮ ᱦᱩᱲᱩ ᱟᱨ ᱟᱞᱮ ᱠᱚᱣᱟᱜ ᱯᱚᱭᱥᱟ ᱦᱩᱭᱩᱜᱼᱟ᱾ ᱡᱮᱢᱚᱱ ᱟᱯᱮ ᱵᱟᱝᱜᱟᱞ ᱵᱟᱯᱮ ᱪᱟᱞᱟᱜ᱾ ᱱᱚᱜᱼᱚᱭ ᱯᱮ ᱧᱮᱞ ᱫᱟᱲᱮᱭᱟᱜᱼᱟ ᱱᱩᱠᱩ ᱱᱚᱰᱮ᱾ ᱱᱚᱣᱟ ᱫᱚ ᱡᱷᱟᱲᱠᱷᱚᱸᱰ ᱨᱮᱭᱟᱜ ᱠᱟᱱᱟ, ᱯᱟᱹᱠᱩᱲ ᱡᱮᱞᱟ, ᱞᱤᱴᱤᱯᱟᱲᱟ ᱛᱷᱟᱱᱟ, ᱟᱹᱛᱩ ᱯᱷᱩᱞᱯᱟᱦᱟᱲᱤ᱾ ᱯᱷᱩᱞᱯᱟᱦᱟᱲᱤ ᱵᱟᱹᱭᱦᱟᱹᱲ ᱨᱮ ᱱᱤᱛ ᱫᱚ ᱢᱮᱱᱟᱜ ᱞᱮᱭᱟ᱾ ᱟᱫᱚ ᱱᱤᱭᱟᱹ ᱟᱜᱟᱞ ᱵᱟᱜᱟᱞ ᱨᱮ ᱡᱩᱫᱤ ᱱᱚᱣᱟ ᱵᱷᱤᱰᱤᱭᱳ ᱯᱮ ᱧᱮᱞ ᱠᱷᱟᱱ ᱟᱞᱮ ᱴᱷᱮᱱ ᱯᱮ ᱥᱚᱢᱯᱚᱨᱠ ᱫᱟᱲᱮᱭᱟᱜᱼᱟ᱾ ᱟᱞᱮ ᱞᱮ ᱪᱟᱞᱟᱜᱼᱟ, ᱟᱯᱮᱭᱟᱜ ᱦᱩᱲᱩ ᱞᱮ ᱟᱹᱜᱩᱭᱟ᱾ ᱡᱟᱹᱥᱛᱤ ᱫᱚ ᱵᱟᱞᱮ ᱠᱚᱭ ᱯᱮᱭᱟ, ᱠᱚᱢ ᱜᱮ, ᱢᱚᱡᱩᱨᱤ ᱠᱚᱢ ᱜᱮᱭᱟ᱾ ᱱᱩᱭ ᱯᱮ ᱧᱮᱞ ᱱᱚᱰᱮ ᱪᱟᱯᱟᱫ ᱫᱟ᱾ ᱱᱩᱠᱩ ᱱᱚᱰᱮ ᱯᱮ ᱧᱮᱞ ᱫᱟᱲᱮᱭᱟᱠᱚᱣᱟ, ᱱᱤᱛᱚᱜ ᱱᱚᱜᱼᱚᱭ ᱦᱩᱲᱩ ᱞᱮ ᱞᱳᱰ ᱫᱟ᱾ ᱟᱨ ᱱᱚᱣᱟ ᱫᱚ ᱯᱟᱹᱠᱩᱲ ᱡᱮᱞᱟ ᱨᱮᱭᱟᱜ ᱠᱟᱱᱟ, ᱟᱹᱛᱩ ᱯᱷᱩᱞᱯᱟᱦᱟᱲᱤ᱾ ᱱᱩᱠᱩ ᱡᱩᱫᱤ ᱡᱟᱦᱟᱸᱭ ᱴᱨᱟᱠᱴᱚᱨ ᱨᱮ ᱟᱯᱮ ᱞᱮᱵᱚᱨ ᱯᱮ ᱠᱷᱚᱡᱚᱜ ᱠᱷᱟᱡ, ᱛᱚᱵᱮ ᱱᱩᱠᱩ ᱯᱮ ᱤᱫᱤ ᱫᱟᱲᱮᱭᱟᱠᱚᱣᱟ᱾ ᱱᱚᱸᱰᱮ ᱜᱟᱹᱰᱤ ᱯᱮ ᱧᱮᱞ ᱫᱟᱲᱮᱭᱟᱜᱼᱟ, ᱱᱚᱣᱟ ᱫᱚ ᱢᱚᱦᱤᱱᱫᱨᱟ ᱠᱳᱢᱯᱟᱱᱤ 475D᱾ ᱟᱨ ᱟᱫᱚ ᱯᱷᱨᱮᱱᱰᱥ, ᱟᱯᱮ ᱴᱷᱮᱡ ᱤᱧ ᱟᱥᱚᱜ ᱠᱟᱱᱟ, ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱯᱮ᱾ ᱟᱨ ᱟᱯᱮ ᱥᱮᱫ ᱦᱩᱲᱩ ᱠᱚ ᱥᱟᱜᱟᱲᱮᱫ ᱠᱷᱟᱡ, ᱚᱱᱛᱮ ᱨᱮ ᱵᱟᱯᱮ ᱧᱟᱢ ᱠᱷᱟᱡ ᱴᱨᱟᱠᱴᱚᱨ, ᱟᱞᱮ ᱯᱮ ᱤᱫᱤ ᱫᱟᱲᱮᱭᱟᱞᱮᱭᱟ᱾ ᱱᱩᱭ ᱞᱮᱵᱚᱨ ᱢᱤᱫᱴᱮᱡ, ᱱᱩᱭ ᱞᱮᱵᱚᱨ ᱥᱟᱞᱟᱜ ᱦᱚᱸᱧ ᱜᱟᱞᱢᱟᱨᱟᱣ ᱦᱚᱪᱚ ᱫᱟᱲᱮᱭᱟᱯᱮᱭᱟ᱾ ᱧᱮᱞ ᱫᱟᱲᱮᱭᱟᱭᱟ᱾ ᱦᱟᱱᱠᱮ ᱦᱟᱸᱰᱮ ᱵᱟᱨᱭᱟ ᱠᱤᱱ ᱫᱮᱡ ᱠᱟᱱᱟ ᱪᱮᱛᱟᱱ ᱨᱮ᱾ ᱢᱟ ᱡᱟᱦᱟᱱᱟᱜ ᱞᱮᱵᱚᱨ ᱥᱟᱦᱮᱵᱽ, ᱡᱟᱦᱟᱱᱟᱜ ᱨᱚᱲ ᱛᱟᱵᱚᱱ ᱢᱮᱥᱮ᱾ ᱡᱟᱦᱟᱸᱴᱟᱜ ᱜᱮ ᱵᱚᱞᱮ, ᱠᱟᱹᱢᱤ ᱨᱮ ᱪᱮᱫ ᱞᱮᱠᱟ ᱵᱩᱡᱷᱟᱹᱜ ᱠᱟᱱᱟ? ᱟᱨᱟᱢ ᱜᱮ ᱵᱩᱡᱷᱟᱹᱜ ᱠᱟᱱᱟ᱾ ᱟᱨᱟᱢ ᱜᱮ? ᱟᱹᱰᱤ ᱟᱨᱟᱢ? ᱦᱮᱸ, ᱟᱨᱟᱢ ᱜᱮ᱾ ᱟᱨ ᱱᱚᱜᱼᱚᱭ ᱱᱤᱛᱚᱜ ᱞᱮ ᱞᱳᱰ ᱥᱟᱹᱛ ᱞᱮᱠᱷᱟᱡ ᱞᱮ ᱤᱫᱤᱭᱟ᱾ ᱚᱱᱟ ᱱᱤᱛᱚᱜ ᱞᱮ ᱯᱩᱨᱟᱹᱣ ᱫᱟ ᱱᱟᱦᱟᱜ᱾ ᱟᱨ ᱱᱩᱠᱤᱱ ᱫᱚ ᱱᱚᱜᱼᱚᱭ ᱪᱮᱛᱟᱱ ᱨᱮᱠᱤᱱ ᱵᱷᱟᱹᱨᱤᱭᱮᱫᱟ᱾ ᱟᱹᱰᱤ ᱢᱚᱡᱽ ᱜᱮ, ᱱᱩᱠᱤᱱ ᱫᱚ ᱟᱹᱰᱤ ᱢᱚᱡᱽ ᱠᱤᱱ ᱵᱟᱲᱟᱭᱟ, ᱮᱠᱫᱚᱢ ᱟᱹᱰᱤ ᱰᱷᱮᱨ ᱦᱩᱲᱩ ᱠᱤᱱ ᱥᱟᱵ ᱦᱚᱪᱚᱭᱟ᱾ ᱯᱮ ᱧᱮᱞ ᱫᱟᱲᱮᱭᱟᱠᱤᱱᱟ᱾ ᱦᱮᱸ᱾ ᱱᱩᱠᱤᱱ᱾ ᱟᱨ ᱱᱩᱭ ᱫᱚ ᱪᱟᱯᱟᱫ ᱵᱟᱞᱟ ᱠᱟᱱ ᱛᱟᱞᱮᱭᱟ ᱱᱩᱭ ᱫᱚ᱾ ᱯᱮᱱᱴ ᱠᱚ ᱰᱷᱤᱞᱩᱜ ᱠᱟᱱ ᱛᱟᱭᱟ ᱪᱟᱯᱟᱫ ᱪᱟᱯᱟᱫ ᱛᱮ᱾ ᱯᱷᱩᱞ ᱯᱮᱱᱴ ᱠᱚ, ᱯᱷᱩᱞ ᱯᱮᱱᱴ ᱫᱚ ᱵᱟᱝ ᱰᱷᱤᱞᱩᱜ ᱠᱟᱱᱟ, ᱧᱩᱨᱩᱜ ᱠᱟᱱ ᱛᱟᱭᱟ ᱯᱷᱩᱞ ᱯᱮᱱᱴ ᱠᱚ᱾